ᱵᱟᱹᱵᱩ ᱫᱚ ᱱᱩᱭ ᱱᱚᱛᱮ ᱨᱮ ᱡᱩᱛᱟ ᱵᱟᱭ ᱦᱚᱨᱚᱜ ᱫᱟᱲᱮᱭᱟᱜ ᱛᱟᱞᱮ ᱠᱟᱱᱟ᱾ ᱵᱟᱹᱵᱩ, अरे, उसको उल्टा लगाया है, इसलिए नहीं हो रहा है क्या? सही लगाया था। चलो, इसको, हाँ, इसको ऊपर। अरे यार, बाबू का जूता घुस ही नहीं रहा है। मनोज चाचू थक गया पहनाते पहनाते। ये हो गया है। इधर नहीं टाइट हो, पूरा टाइट हो गया। चलो, अब घुस जाएगा। चलो। ᱡᱩᱛᱟ ᱠᱤᱱ ᱦᱚᱨᱚᱜ ᱛᱷᱟᱠᱟᱣ ᱠᱟᱱᱟ ᱢᱟᱱᱚᱡᱽ ᱟᱨ ᱵᱟᱹᱵᱩ ᱱᱩᱠᱤᱱ᱾ ᱵᱟᱫᱟᱢ, ᱵᱟᱫᱟᱢ᱾ ᱢᱟᱱᱮ, ᱴᱨᱮᱱ ᱨᱮ ᱵᱟᱫᱟᱢ ᱠᱚ ᱟᱹᱠᱷᱨᱤᱧ ᱪᱮᱫ ᱞᱮᱠᱟ ᱨᱚᱲ ᱫᱟ ᱱᱤᱛᱚᱜ᱾ ᱵᱟᱫᱟᱢ, ᱵᱟᱫᱟᱢ᱾ ᱵᱟᱫᱟᱢ, ᱵᱟᱫᱟᱢ᱾ ᱟᱞᱮ ᱪᱟᱞᱟᱜ ᱠᱟᱱᱟ ᱛᱮᱦᱮᱧ ᱫᱚ᱾ ᱚᱠᱟᱛᱮ ᱵᱟᱹᱵᱩ ᱵᱚ ᱪᱟᱞᱟᱜ ᱠᱟᱱᱟ? ᱦᱮᱸ? इसको लगाओ। बताओ। हमको नहीं पता है। नहीं पता है, ᱵᱟᱭ ᱞᱟᱹᱭ ᱫᱟ᱾ ᱛᱚ ᱢᱟ ᱛᱚᱵᱮ ᱡᱚᱛᱚ ᱠᱚ ᱡᱚᱦᱟᱨ ᱜᱮ, ᱟᱨ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱛᱮᱦᱮᱧ ᱫᱚ ᱵᱟᱹᱵᱩ ᱚᱠᱟ ᱛᱮᱞᱮ ᱪᱟᱞᱟᱜ ᱠᱟᱱᱟ ᱚᱱᱟ ᱵᱟᱭ ᱞᱟᱹᱭᱟ, ᱱᱩᱭ ᱜᱤᱫᱽᱨᱟᱹ ᱫᱚ ᱚᱱᱠᱟ ᱜᱮ ᱠᱷᱟᱹᱞᱤ ᱩᱥᱟᱹᱫ ᱵᱟᱲᱟᱭ ᱛᱟᱞᱮ᱾ ᱛᱚ ᱪᱟᱞᱟᱜ ᱠᱟᱱᱟᱞᱮ ᱢᱮᱞᱟ ᱧᱮᱞ ᱛᱮᱦᱮᱧ ᱫᱚ, ᱚᱱᱟ ᱥᱤᱵᱨᱟᱛᱨᱤ ᱢᱮᱞᱟ ᱞᱟᱜᱟᱣ ᱠᱟᱱᱟ ᱠᱟᱴᱷᱤᱠᱩᱱᱰ ᱨᱮ᱾ ᱛᱚ ᱚᱱᱟ ᱧᱮᱧᱮᱞ ᱜᱮᱞᱮ ᱪᱟᱞᱟᱜ ᱠᱟᱱᱟ᱾ ᱥᱠᱩᱞ ᱠᱚ ᱪᱷᱩᱴᱤ ᱵᱟᱲᱟᱭ ᱜᱮᱭᱟ ᱥᱮ ᱜᱤᱫᱽᱨᱟᱹ ᱢᱟ, ᱛᱚ ᱯᱩᱨᱟᱹ ᱚᱲᱟᱜ ᱨᱮ ᱛᱟᱦᱮᱸ ᱛᱟᱦᱮᱸ ᱛᱮᱞᱮ ᱵᱳᱨᱚᱜ ᱠᱟᱱᱟ᱾ ᱟᱫᱚ ᱞᱮ ᱢᱮᱱᱫᱟ ᱧᱮᱞ ᱟᱹᱜᱩᱭᱟᱵᱚᱱ᱾ ᱚᱱᱟ ᱜᱮᱞᱮ ᱥᱟᱯᱲᱟᱣ ᱠᱟᱱᱟ᱾ ᱚᱱᱛᱮ ᱵᱟᱹᱵᱩᱣᱟᱜ ᱫᱚ ᱱᱤᱛ ᱦᱚᱸ ᱡᱩᱛᱟ ᱦᱚᱨᱚᱜ ᱵᱟᱝ ᱦᱩᱭ ᱠᱟᱱᱟ, ᱩᱱᱠᱤᱱ ᱠᱤᱱ ᱦᱚᱨᱚᱜ ᱠᱟᱱ ᱜᱮᱭᱟ᱾ मत पढ़ो, कवर है। ᱠᱚᱵᱷᱟᱨ ᱵᱟᱝ ᱡᱩᱛᱩᱜ ᱠᱟᱱ ᱛᱟᱭᱟ᱾ ᱚᱱᱠᱟ ᱜᱮ ᱛᱷᱚᱲᱟ ᱜᱟᱱ ᱤᱭᱟᱹ, ᱪᱩᱵᱷᱟᱹᱣ ᱟᱭᱟ, ᱚᱱᱟ ᱛᱮᱜᱮ ᱵᱟᱭ ᱤᱭᱟᱹᱜᱼᱟ, ᱢᱚᱡᱽ ᱟᱹᱭᱠᱟᱹᱜᱼᱟ᱾ ᱢᱟ ᱦᱚᱨᱚᱜ ᱠᱟᱫ ᱢᱮ᱾ बिना चाबी नहीं लगा हुआ है ना, चाबी तो नहीं लगा हुआ है, फिर भी बंद हो जाएगा। ᱦᱮᱸ, ᱟᱹᱰᱤ ᱢᱚᱡᱽ ᱦᱩᱭᱮᱱ ᱛᱟᱢᱟ᱾ ᱟᱫᱚ ᱪᱮᱫ, ᱵᱟᱹᱵᱩ ᱟᱨ ᱢᱟᱱᱚᱡᱽ ᱵᱟᱹᱠᱤᱱ ᱥᱤᱧ ᱫᱟᱲᱮᱭᱟᱜ ᱠᱟᱱᱟ ᱫᱩᱣᱟᱹᱨ, ᱛᱚ ᱯᱨᱚᱠᱟᱥ ᱮ ᱦᱮᱡ ᱮᱱᱟ ᱫᱩᱣᱟᱹᱨ ᱥᱤᱧ ᱞᱟᱹᱜᱤᱫ᱾ Super hero 2. Super hero 2᱾ ᱛᱟᱹᱠᱤᱡᱚᱜ ᱠᱟᱱ ᱛᱤᱧᱟᱹ ᱢᱳᱵᱟᱭᱤᱞ᱾ ᱟᱨ ᱵᱟᱹᱵᱩ ᱫᱚ ᱟᱹᱰᱤ ᱠᱩᱥᱤ, ᱤᱧᱟᱹᱜ ᱵᱷᱤᱰᱤᱭᱳ ᱠᱚ ᱵᱟᱹᱲᱤᱡᱚᱜᱼᱟ ᱛᱚ ᱟᱹᱰᱤ ᱠᱩᱥᱤ ᱟᱹᱭᱠᱟᱹᱣᱟ᱾ ᱦᱮᱸ ᱵᱟᱹᱵᱩ? ᱩᱞ ᱚᱱᱠᱟ ᱵᱟᱦᱟᱣ ᱠᱟᱱ ᱛᱟᱞᱮᱭᱟ, ᱵᱚᱞᱮ ᱩᱞ ᱮᱠᱫᱚᱢ ᱯᱩᱨᱟᱹ ᱫᱟᱨᱮ ᱯᱮᱨᱮᱡ ᱵᱟᱦᱟᱣ ᱠᱟᱱᱟ, ᱰᱟᱹᱨ ᱠᱚ ᱞᱤᱣᱟᱹᱜ ᱪᱟᱵᱟᱭᱮᱱᱟ᱾ ᱟᱨ ᱡᱚ ᱜᱮ ᱦᱟᱸᱜ ᱛᱤᱱᱟᱹᱜ ᱡᱚᱜᱼᱟ᱾ ᱟᱹᱰᱤ ᱡᱚᱵᱚᱨᱡᱚᱥᱛ ᱵᱟᱦᱟᱣ ᱠᱟᱱᱟ, ᱯᱟᱹᱦᱤᱞ ᱫᱷᱟᱣ ᱚᱱᱠᱟ ᱵᱟᱦᱟᱭᱮᱱ ᱛᱟᱞᱮᱭᱟ ᱱᱚᱣᱟ ᱩᱞ᱾ ᱞᱟᱦᱟ ᱵᱚᱪᱷᱚᱨ ᱫᱚ 8-10 ᱴᱤ ᱜᱟᱱ ᱡᱚ ᱞᱮᱱᱟ, ᱟᱨ ᱱᱮᱥ ᱫᱚ ᱯᱩᱨᱟᱹ ᱠᱟᱹᱴᱤᱡ ᱠᱟᱹᱴᱤᱡ ᱡᱚᱜ ᱠᱟᱱᱟ ᱦᱟᱸᱜ, ᱛᱤᱱᱟᱹᱜ ᱦᱟᱸᱜ ᱫᱚ ᱥᱟᱵᱚᱜᱼᱟ ᱦᱟᱸᱜ᱾ इसको बड़ा करना चाहिए। ᱱᱩᱭ ᱫᱚ ᱯᱟᱱᱟᱦᱤ ᱦᱚᱨᱚᱜ ᱟᱭ ᱫᱚ ᱟᱹᱰᱤ ᱦᱟᱨᱚᱱ ᱜᱮᱭᱟ᱾ इसलिए हम बोल रहे थे जूता नहीं पहनना। जूता नहीं पहनेंगे तो जूता ᱫᱚ ᱮᱠᱮᱱ ᱥᱚ ᱯᱤᱥ ᱞᱮᱠᱟᱭ ᱫᱚᱦᱚ ᱠᱟᱜᱼᱟ, ᱠᱟᱹᱴᱤᱡᱚᱜᱼᱟ ᱤᱱᱠᱟ ᱛᱮᱜᱮ, ᱚᱱᱟ ᱛᱮᱞᱮ ᱦᱚᱨᱚᱜ ᱦᱚᱪᱚᱭᱮᱫᱮᱭᱟ᱾ ᱟᱨ ᱱᱤᱛᱚᱜ ᱫᱚᱞᱮ ᱦᱤᱡᱩᱜ ᱠᱟᱱᱟ ᱥᱤᱢᱤ ᱡᱤᱢᱤ ᱛᱟᱹᱠᱤᱱ ᱴᱷᱮᱱ᱾ ᱦᱟᱹᱱᱤ ᱦᱟᱱᱛᱮ ᱵᱟᱹᱵᱩ ᱫᱚ ᱠᱷᱤᱲᱠᱤ ᱟᱲᱮ ᱫᱩᱲᱩᱵ ᱠᱟᱱᱟ, ᱞᱟᱦᱟᱨᱮ ᱡᱟᱭᱜᱟᱭ ᱥᱮ ᱴᱷᱤᱠ ᱠᱟᱱᱟ᱾ ᱫᱩ ᱵᱮᱴᱟ ᱦᱚᱦᱚ ᱜᱚᱫ ᱠᱤᱱ ᱢᱮ ᱥᱤᱢᱤ ᱡᱤᱢᱤ ᱛᱟᱹᱠᱤᱱ ᱫᱚ᱾ ᱱᱤᱛᱚᱜ ᱫᱚ ᱦᱮᱡ ᱠᱟᱱᱟᱞᱮ ᱥᱤᱢᱤ ᱡᱤᱢᱤ ᱛᱟᱹᱠᱤᱱ ᱞᱮ ᱤᱫᱤ ᱛᱚᱨᱟ ᱠᱤᱱᱟ᱾ ᱫᱮᱱᱟ, ᱦᱚᱦᱚ ᱜᱚᱫ ᱠᱤᱱ ᱢᱮ ᱫᱩ᱾ ᱵᱟᱹᱵᱩ? पता चल गया है वो लोग। पता चल गया लोग को? ᱥᱤᱴᱤ ᱟᱸᱡᱚᱢ ᱛᱮᱜᱮ ᱠᱤᱱ ᱵᱩᱡᱽ ᱠᱮᱫᱟ᱾ ᱛᱚ ᱦᱮᱡ ᱱᱟᱠᱤᱱ ᱱᱩᱠᱤᱱ ᱥᱤᱢᱤ ᱡᱤᱢᱤ ᱛᱟᱹᱠᱤᱱ᱾ हाँ। तुम तेल भी लगाया कि नहीं? हाँ? तेल भी लगाया कि नहीं? नहीं। नहीं, ᱟᱠ ᱵᱟᱠᱤᱱ ᱥᱟᱯᱲᱟᱣ ᱱᱟ᱾ ᱟᱹᱠᱤᱱ ᱦᱮᱡ ᱜᱚᱫ ᱱᱟ, ᱟᱨ ᱱᱚᱜᱼᱚᱭ ᱱᱤᱛᱚᱜ ᱞᱮ ᱩᱰᱩᱠᱚᱜ ᱠᱟᱱᱟ᱾ ᱟᱫᱷᱟ ᱜᱷᱚᱱᱴᱟ ᱜᱟᱱ ᱞᱟᱜᱟᱣ ᱞᱮ ᱦᱟᱸᱜ ᱥᱮ᱾ ᱯᱩᱨᱟᱹ ᱵᱷᱤᱲ ᱟᱨ ᱧᱩᱦᱩᱢᱚᱜ ᱠᱟᱱᱟ, ᱛᱤᱨᱮᱢ ᱥᱮ ᱠᱚᱢ ᱜᱮᱭᱟ᱾ ᱛᱚ ᱫᱷᱩᱲᱤ ᱚᱴᱟᱝᱚᱜ ᱠᱟᱱᱟ, ᱚᱱᱟᱛᱮ ᱱᱚᱣᱟ ᱢᱟᱥᱠ ᱦᱚᱨᱚᱜ ᱦᱩᱭᱱᱟ᱾ ᱦᱳᱭ, ᱵᱟᱹᱵᱩ ᱟᱡ ᱯᱟᱯᱟ ᱦᱚᱸᱭ ᱦᱮᱡ ᱮᱱᱟ᱾